ᱠᱟᱱᱟ ᱥᱮ ᱤᱧ ᱦᱚᱸ ᱛᱟᱦᱮᱸ ᱠᱟᱱᱟ, ᱫᱟᱠᱟ ᱡᱚᱢ ᱢᱮ, ᱫᱟᱠᱟ ᱦᱚᱸ ᱵᱟᱭ ᱡᱚᱢ ᱞᱮᱫᱼᱟ᱾ ᱚᱲᱟᱜ ᱛᱮ ᱨᱟᱠᱟᱵ ᱠᱮᱫ ᱛᱮ ᱡᱟᱹᱯᱤᱫ᱾ ᱟᱸᱡᱚᱢ ᱢᱮᱭᱟ᱾ ᱛᱷᱚᱠᱟᱣ ᱠᱟᱱᱟᱭ, ᱪᱩᱯᱟᱹᱭ ᱛᱚᱠᱚᱡ ᱫᱚ ᱡᱟᱹᱯᱤᱫ ᱩᱛᱟᱹᱨ ᱜᱚᱫ ᱠᱮᱫᱟᱭ᱾ ᱦᱤᱡᱩᱜ ᱢᱮᱭᱟ, ᱱᱚᱰᱮ ᱦᱤᱡᱩᱜ ᱢᱮ, ᱱᱚᱰᱮ᱾ ᱡᱷᱟᱹᱞ ᱡᱷᱟᱹᱞ ᱜᱮᱠᱚ ᱧᱮᱞᱚᱜ ᱠᱟᱱᱟ᱾ ᱮᱭ᱾ ᱟᱯᱮ ᱥᱩᱠᱨᱤ ᱚᱸᱰᱮ ᱢᱮᱱᱟᱭᱟ, ᱩᱱᱤ ᱛᱚᱨᱟ, ᱩᱱᱤ᱾ ᱩᱱᱤ ᱮ ᱵᱟᱵᱟ, ᱵᱩᱞ ᱵᱟᱵᱟ, ᱥᱩᱠᱨᱤ ᱚᱠᱟ ᱞᱮᱠᱟᱭ ᱧᱮᱞᱚᱜ ᱠᱟᱱᱟ? ᱦᱮᱸ, ᱩᱱᱤ ᱠᱟᱱᱟᱭ? ᱦᱮᱸ, ᱩᱱᱤ᱾ ᱩᱱᱤ ᱛᱚᱨᱟ ᱫᱚ᱾ ᱵᱟᱵᱟ ᱨᱮ, ᱩᱱᱟᱹᱜ ᱡᱷᱟᱹᱞᱤ᱾ ᱵᱩᱞ ᱵᱟᱵᱟ, ᱤᱧ ᱢᱟ ᱱᱚᱜᱼᱚ ᱱᱚᱸᱰᱮ ᱠᱷᱚᱱᱟᱜ ᱱᱚᱰᱮ ᱫᱷᱟᱹᱵᱤᱡ ᱤᱧ ᱨᱟᱜ ᱫᱟ᱾ ᱮ ᱵᱟᱵᱟ ᱨᱮ, ᱩᱱᱤ ᱵᱮᱥ ᱞᱮᱠᱟ ᱵᱟᱠᱚ ᱛᱤᱭᱟᱹᱨ ᱦᱚᱪᱚᱣᱟᱭ ᱠᱟᱱᱟ, ᱠᱩᱠᱩᱡ ᱟᱛᱮ ᱦᱮᱱᱟᱭᱟ᱾ ᱜᱟᱸᱰᱮ ᱛᱮᱦᱚᱸ ᱵᱟᱭ ᱠᱩᱲᱟᱹᱜ ᱠᱟᱱᱟ᱾ ᱟᱵᱚᱭᱤᱡ ᱥᱩᱠᱨᱤ ᱫᱚ ᱚᱠᱟ ᱱᱚᱰᱮ? ᱩᱱᱤ ᱛᱚᱨᱟ ᱱᱚᱜᱼᱚᱭ᱾ ᱩᱱᱤ ᱛᱚᱨᱟ, ᱱᱚᱜᱼᱚᱭ ᱛᱚᱨᱟ, ᱱᱚᱜᱼᱚᱭ, ᱩᱱᱤ ᱛᱟᱵᱮᱨ, ᱛᱟᱵᱮᱨ, ᱩᱱᱤ᱾ ᱞᱟᱛᱟᱨ ᱨᱮ? ᱱᱩᱭ ᱛᱚᱨᱟ ᱫᱚ᱾ ᱟᱹᱰᱤ ᱡᱷᱟᱹᱞᱟ, ᱚᱸᱰᱮ ᱵᱟᱭ ᱠᱩᱲᱟᱹᱜ ᱠᱟᱱᱟ ᱜᱟᱸᱰᱮ ᱛᱮᱦᱚᱸ᱾ ᱥᱩᱯᱟᱹᱭ ᱛᱚᱠᱚᱡ ᱫᱚ ᱱᱩᱜᱼᱩᱭ ᱛᱚᱨᱟ᱾ ᱱᱩᱭ ᱫᱚ ᱚᱠᱚᱭ ᱪᱚ ᱟᱹᱰᱤ ᱡᱳᱨᱮ ᱤᱭᱟᱹᱭᱮᱫᱼᱟ᱾ ᱵᱟᱠᱚ ᱫᱚᱱᱮᱫᱼᱟ? ᱠᱚ ᱛᱚᱞ ᱟᱠᱟᱫ ᱠᱚᱣᱟ? ᱵᱟᱝᱟ, ᱟᱲᱟᱜ᱾ ᱪᱟᱦᱟᱵ ᱵᱟᱲᱟᱭᱮᱫᱼᱟ ᱠᱚ, ᱞᱚᱞᱚ ᱜᱮ ᱵᱩᱡᱷᱟᱹᱜ ᱠᱟᱱᱟ᱾